ᱡᱚᱦᱟᱨ ᱜᱮ, ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱡᱚᱦᱟᱨ᱾ ᱟᱹᱞᱤᱧᱟᱜ ᱱᱚᱣᱟ ᱥᱩᱫᱤᱯ ᱥᱟᱱᱛᱚ ᱵᱞᱚᱜ ᱨᱮ ᱥᱟᱱᱟᱢ ᱠᱚ ᱫᱚᱦᱲᱟ ᱛᱮ ᱥᱟᱹᱜᱩᱱ ᱡᱚᱦᱟᱨ ᱤᱧ ᱵᱟᱲᱟᱭ ᱠᱟᱛᱮ ᱛᱮᱦᱮᱧᱟᱜ ᱟᱹᱞᱤᱧᱟᱜ ᱵᱞᱚᱜ ᱞᱤᱧ ᱮᱛᱚᱦᱚᱵ ᱠᱮᱜᱼᱟ᱾ ᱟᱨ ᱛᱮᱦᱮᱧ ᱫᱚ ᱟᱞᱮ ᱟᱹᱛᱩ ᱨᱮ ᱚᱠᱟ ᱫᱚ ᱠᱟᱨᱟᱢ ᱦᱩᱭᱩᱜ ᱠᱟᱱᱟ, ᱚᱱᱟ ᱠᱟᱨᱟᱢ ᱜᱤᱧ ᱫᱮᱠᱷᱟᱣ ᱟᱵᱚᱱᱟ᱾ ᱪᱮᱫᱟᱜ ᱥᱮ ᱛᱮᱦᱮᱧ ᱧᱤᱫᱟᱹ ᱦᱩᱭᱮᱱ, ᱪᱟᱞᱟᱣᱮᱱ ᱧᱤᱫᱟᱹ, ᱚᱱᱟ ᱧᱤᱫᱟᱹ ᱢᱟ ᱵᱟᱹᱧ ᱦᱮᱡ ᱫᱟᱲᱮᱭᱟᱫᱟ, ᱢᱮᱱᱠᱷᱟᱱ ᱛᱮᱦᱮᱧ ᱥᱮᱛᱟᱜ ᱠᱷᱚᱱᱟᱜ ᱛᱮᱦᱮᱧ ᱚᱠᱟ ᱫᱚ ᱰᱟᱱᱴᱟ ᱫᱚᱱ ᱠᱚ ᱦᱟᱸᱜ ᱢᱮᱱᱟᱜᱼᱟ, ᱥᱮ ᱪᱤᱢᱟᱹᱲᱟ ᱠᱚ ᱢᱮᱱᱟᱜᱼᱟ, ᱥᱮ ᱵᱤᱫᱟᱹᱭ ᱠᱚ ᱢᱮᱱᱟᱜᱼᱟ, ᱚᱱᱟᱜᱤᱧ ᱫᱮᱠᱷᱟᱣ ᱟᱵᱚᱱᱟ᱾ ᱫᱮᱞᱟ ᱵᱚᱱ ᱟᱨ ᱡᱚᱲᱟᱣ ᱵᱚᱱ ᱛᱟᱦᱮᱱ ᱢᱟ, ᱟᱨ ᱠᱩᱥᱤ ᱠᱷᱟᱱ ᱵᱷᱤᱰᱤᱭᱳ ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱞᱚ ᱵᱚᱱ ᱦᱤᱲᱤᱧ ᱢᱟ᱾ ᱪᱚᱞᱚ ᱵᱚᱱ ᱛᱚᱵᱮ ᱚᱱᱟ ᱠᱚ ᱵᱷᱤᱰᱤᱭᱳ ᱛᱟᱞᱟᱨᱮ ᱵᱚᱱ ᱧᱮᱞ ᱠᱟᱜ ᱜᱮ ᱪᱮᱫ ᱞᱮᱠᱟ ᱮᱱᱡᱚᱭ ᱦᱩᱭᱩᱜ ᱠᱟᱱᱟ᱾ ᱪᱚᱞᱚ ᱵᱚᱱ ᱟᱨ ᱠᱚᱢᱮᱱᱴ ᱠᱟᱛᱮ ᱟᱛᱳ ᱠᱷᱚᱱ ᱫᱚ, ᱟᱨ ᱪᱮᱫ ᱮᱢ ᱢᱮᱱᱟ, ᱱᱤᱝᱠᱟ ᱜᱮ ᱟᱹᱞᱤᱧ ᱫᱚ ᱪᱷᱚᱯᱨᱚ ᱜᱟᱹᱰᱤ ᱛᱮᱞᱤᱧ ᱨᱮᱸᱜᱮᱡ ᱦᱚᱲ ᱪᱤᱠᱟᱹᱭᱟ᱾ ᱪᱟᱸᱫᱚ ᱵᱚᱸᱜᱟ ᱵᱟᱭ ᱫᱟᱭᱟ ᱟᱹᱞᱤᱧ ᱠᱟᱱᱟ ᱡᱮ ᱵᱟᱭᱤᱠ ᱴᱟᱭᱤᱠ ᱞᱤᱧ ᱦᱟᱛᱟᱣᱟ᱾ ᱪᱚᱞᱚ ᱱᱤᱝᱠᱟ ᱛᱮᱜᱮᱞᱤᱧ ᱪᱟᱞᱟᱜᱼᱟ, ᱛᱤᱱᱟᱹᱜ ᱡᱷᱟᱹᱞ ᱞᱤᱧ ᱪᱟᱞᱟᱣ ᱫᱟᱲᱮᱭᱟᱜ ᱠᱟᱱᱟ᱾ ᱱᱚᱜᱼᱚᱭ ᱧᱮᱞᱚᱜ ᱥᱮᱛᱟᱜ ᱛᱚᱨᱟ ᱨᱮᱞᱤᱧ ᱩᱰᱩᱠ ᱮᱱᱟ, ᱱᱚᱜᱼᱚᱭ ᱞᱤᱧ ᱪᱟᱞᱟᱜ ᱠᱟᱱᱟ᱾ ᱟᱨ ᱱᱤᱭᱟᱹ ᱫᱚ ᱪᱷᱚᱛᱨᱚ ᱵᱚᱛᱷᱟᱱ ᱨᱮᱭᱟᱜ ᱰᱟᱦᱟᱨ ᱠᱟᱱᱟ᱾ ᱱᱚᱜᱼᱚᱭ ᱱᱮᱛᱟᱨ ᱫᱚᱠᱚ ᱰᱷᱟᱞᱟᱭ ᱠᱮᱫᱟ, ᱰᱷᱟᱞᱟᱭ ᱫᱚ ᱵᱟᱝ, ᱱᱤᱭᱟᱹ ᱫᱚ ᱨᱳᱰ ᱠᱚ ᱵᱮᱱᱟᱣ ᱠᱮᱫᱟ, ᱪᱟᱸᱜᱟ ᱨᱳᱰ᱾ ᱪᱮᱫ ᱮᱢ ᱢᱮᱱᱟ, ᱥᱮᱛᱟᱜ ᱛᱚᱨᱟ ᱱᱚᱜᱼᱚᱭ ᱱᱤᱭᱟᱹ ᱫᱚ ᱟᱞᱮ ᱥᱮᱱᱟᱜ ᱞᱳᱠᱮᱥᱚᱱ᱾ ᱱᱤᱭᱟᱹ ᱠᱚᱫᱚ ᱦᱚᱸᱜᱼᱚ ᱱᱚᱝᱠᱟ ᱜᱚᱴᱟ ᱮᱠᱫᱚᱢ ᱥᱚᱵᱩᱡᱮ ᱥᱚᱵᱩᱡ ᱧᱮᱞᱚᱜ ᱠᱟᱱᱟ᱾ ᱟᱨ ᱱᱤᱛ ᱫᱷᱟᱹᱵᱤᱡ ᱫᱚ ᱦᱚᱸᱜᱼᱚ ᱱᱚᱝᱠᱟ ᱟᱞᱮ ᱥᱮᱫ ᱢᱟ ᱵᱟᱰᱟᱭ ᱜᱮᱭᱟ, ᱟᱞᱮ ᱥᱮᱱᱟᱜ ᱢᱟ ᱨᱳᱰ ᱰᱟᱦᱟᱨ ᱢᱟ ᱵᱟᱝ ᱠᱟᱱᱟ, ᱠᱟᱸᱪᱟ ᱰᱟᱦᱟᱨ, ᱥᱚᱨᱠᱟᱨ ᱵᱟᱭ ᱫᱟᱭᱟ ᱟᱞᱮ ᱠᱟᱱᱟ᱾ ᱟᱫᱚ ᱦᱚᱸᱜᱼᱚᱭ ᱪᱮᱫ ᱮᱢ ᱢᱮᱱᱟ, ᱚᱲᱟᱜ ᱤᱧ ᱦᱮᱡ ᱮᱱᱟ ᱯᱷᱟᱭᱱᱟᱞᱤ᱾ ᱚᱲᱟᱜ ᱦᱮᱡ ᱠᱟᱛᱮ ᱫᱚ ᱦᱚᱸᱜᱼᱚᱭ ᱚᱠᱟᱨᱮ ᱦᱩᱭᱩᱜ ᱠᱟᱱ ᱠᱟᱨᱟᱢ ᱚᱸᱰᱮ ᱜᱤᱧ ᱪᱟᱞᱟᱜ ᱠᱟᱱᱟ, ᱢᱮᱱᱠᱷᱟᱱ ᱥᱮᱨᱮᱧ ᱥᱟᱰᱮ ᱠᱟᱱᱛᱮ ᱛᱮᱦᱮᱧ ᱫᱚ ᱦᱟᱸᱜ ᱵᱷᱚᱭᱮᱥ ᱚᱰᱤᱭᱳ ᱜᱤᱧ ᱮᱢ ᱛᱟᱵᱚᱱᱟ ᱦᱟᱸᱜ᱾ ᱤᱭᱟᱹ ᱫᱚ ᱨᱚᱲ ᱫᱚ ᱦᱟᱸᱜ ᱡᱮᱦᱮᱛᱩ ᱦᱟᱱᱮ ᱠᱚᱯᱤᱨᱟᱭᱤᱴ ᱵᱟᱝᱠᱷᱟᱡ ᱯᱟᱲᱟᱣ ᱟᱵᱚᱱᱟ, ᱦᱳᱭ ᱥᱮ᱾ ᱟᱨ ᱫᱮᱞᱟ ᱵᱚᱱ ᱪᱟᱞᱟᱣ ᱞᱮᱱ ᱜᱮ ᱦᱚᱸᱜᱼᱚᱭ ᱛᱤᱧ ᱰᱟᱦᱟᱨ᱾ ᱱᱚᱜᱼᱚᱭ ᱱᱚᱰᱮ ᱛᱟᱞᱮ ᱡᱟᱭᱜᱟ, ᱟᱞᱮ ᱫᱚ ᱦᱟᱸᱜ ᱱᱚᱰᱮ ᱫᱚᱞᱤᱧ ᱚᱲᱟᱜ ᱠᱟᱜᱼᱟ ᱟᱹᱞᱤᱧ ᱜᱮ᱾ ᱱᱚᱜᱼᱚᱭ ᱛᱟᱞᱮ ᱡᱟᱭᱜᱟ ᱯᱨᱟᱭ ᱱᱚᱰᱮ 3 ᱠᱟᱴᱷᱟ ᱜᱟᱱ ᱢᱮᱱᱟᱜᱼᱟ᱾ ᱱᱤᱭᱟᱹ 3 ᱠᱟᱴᱷᱟ ᱨᱮᱜᱮ ᱚᱲᱟᱜ ᱫᱚ ᱦᱩᱭᱩᱜᱼᱟ᱾ ᱚᱱᱠᱟ ᱧᱮᱞ ᱫᱚᱦᱚ ᱠᱟᱛᱟᱵᱚᱱ ᱯᱮ᱾ ᱯᱷᱟᱭᱱᱟᱞ ᱜᱟᱭᱮᱥ, ᱚᱸᱰᱮ ᱫᱚ ᱥᱴᱮᱡᱽ ᱛᱟᱦᱮᱸ ᱠᱟᱱᱟ, ᱱᱚᱸᱰᱮ ᱫᱚ ᱥᱟᱨᱟ ᱧᱤᱫᱟᱹ ᱟᱸᱜᱟᱭᱮᱱᱟ, ᱚᱠᱟ ᱫᱚ ᱵᱟᱹᱞᱤᱧ ᱧᱮᱞ ᱧᱟᱢ ᱞᱮᱜᱼᱟ ᱟᱹᱞᱤᱧ ᱫᱚ ᱦᱟᱸᱜ᱾ ᱱᱚᱸᱰᱮ ᱦᱚᱸᱜᱼᱚᱭ ᱥᱟᱣᱩᱱᱰ ᱠᱚ ᱛᱟᱦᱮᱸ ᱠᱟᱱᱟ, ᱱᱩᱠᱩ ᱱᱩᱠᱩ ᱪᱟᱞᱟᱣ ᱵᱟᱲᱟᱭᱮᱫ ᱛᱟᱦᱮᱸᱫ, ᱟᱨ ᱦᱚᱸᱜᱼᱚᱭ ᱛᱟᱵᱚᱱ ᱥᱴᱮᱡᱽ᱾ ᱟᱨ ᱱᱚᱸᱰᱮ ᱜᱮ ᱱᱚᱝᱠᱟ ᱠᱟᱹᱢᱤ ᱦᱚᱨᱟ ᱥᱮ ᱛᱮᱦᱮᱧᱟᱜ ᱱᱚᱝᱠᱟ ᱠᱟᱨᱟᱢ ᱛᱟᱦᱮᱸ ᱠᱟᱱᱟ, ᱱᱚᱸᱰᱮ ᱜᱮ ᱦᱩᱭᱱᱟ᱾ ᱟᱨ ᱦᱚᱸᱜᱼᱚᱭ ᱛᱟᱵᱚᱱ ᱥᱟᱣᱩᱱᱰ ᱠᱚ᱾ ᱟᱨ ᱦᱚᱸᱜᱼᱚ ᱱᱚᱝᱠᱟ ᱪᱮᱫ ᱤᱧ ᱢᱮᱱᱟ, ᱟᱹᱰᱤ ᱞᱚᱥ ᱞᱚᱥ ᱤᱧ ᱟᱹᱭᱠᱟᱹᱣ ᱠᱮᱫᱟ, ᱵᱟᱹᱧ ᱧᱮᱞ ᱧᱟᱢ ᱞᱮᱫᱟ ᱡᱚᱛᱚ᱾ ᱟᱨ ᱱᱚᱸᱰᱮ ᱵᱚᱱ ᱧᱮᱞ ᱧᱟᱢ ᱮᱫᱟ, ᱱᱚᱸᱰᱮ ᱫᱚᱠᱚ ᱜᱮᱫ ᱮᱫᱟ ᱩᱛᱩ ᱛᱮᱭᱟᱜ, ᱱᱩᱠᱩ ᱵᱷᱚᱡᱽ ᱞᱟᱹᱜᱤᱫ ᱥᱮ ᱠᱷᱤᱪᱲᱤ ᱞᱟᱹᱜᱤᱫ ᱩᱱᱠᱩ ᱡᱳᱨᱫᱟᱨ ᱠᱚ ᱞᱟᱜᱟᱣ ᱠᱟᱱᱟ ᱟᱛᱳ ᱨᱮᱱ ᱠᱚᱲᱟ ᱠᱚ᱾ ᱟᱨ ᱤᱧ ᱦᱚᱸ ᱥᱟᱶᱛᱮᱧ ᱦᱮᱡ ᱮᱱᱟ, ᱱᱚᱰᱮ ᱦᱮᱡ ᱠᱟᱱᱛᱮ ᱛᱷᱚᱲᱟ ᱰᱟᱭᱞᱚᱜ ᱠᱚ ᱟᱹᱫᱤᱧᱟ᱾ ᱪᱚᱞᱚ ᱟᱪᱪᱷᱟ ᱴᱷᱤᱠ ᱜᱮᱭᱟ᱾ ᱛᱚ ᱦᱚᱸᱜᱼᱚᱭ ᱛᱤᱦᱤᱧ ᱫᱚᱵᱚᱱ ᱧᱮᱞ ᱮᱫᱟ ᱠᱷᱤᱪᱲᱤ ᱦᱩᱭᱩᱜ ᱠᱟᱱᱟ, ᱱᱚᱜᱼᱚᱭ ᱵᱚᱱ ᱧᱮᱞ ᱮᱫᱟ᱾ ᱛᱚ ᱟᱨ ᱱᱚᱰᱮ ᱫᱚ ᱦᱟᱸᱜ ᱩᱱᱠᱩ ᱡᱮ ᱥᱟᱨᱟ ᱧᱤᱫᱟᱹ ᱚᱠᱚᱭ ᱠᱚ ᱵᱮᱸᱜᱮᱫ ᱟᱠᱟᱫ ᱠᱟᱨᱟᱢ ᱨᱮ ᱦᱟᱸᱜ, ᱱᱩᱠᱩ ᱜᱮ ᱱᱚᱰᱮ ᱫᱚᱠᱚ ᱡᱤᱨᱟᱹᱣ ᱦᱟᱛᱟᱲ ᱠᱟᱱᱟ, ᱢᱤᱫ ᱜᱷᱟᱹᱲᱤ ᱠᱷᱟᱹᱡᱟᱹᱲᱤ ᱠᱚ ᱮᱢ ᱵᱟᱲᱟ ᱟᱠᱟᱫ ᱠᱚᱣᱟ ᱦᱟᱸᱜ᱾ ᱛᱚ ᱦᱚᱸᱜᱼᱚ ᱚᱸᱰᱮ ᱠᱚ ᱵᱚᱞᱚ ᱵᱟᱲᱟ ᱟᱠᱟᱱᱟ, ᱚᱸᱰᱮ ᱫᱚ ᱢᱟᱹᱡᱷᱤ ᱦᱟᱲᱟᱢᱟᱜ ᱚᱲᱟᱜ ᱠᱟᱱᱟ᱾ ᱟᱨ ᱚᱸᱰᱮ ᱠᱚ ᱵᱚᱞᱚ ᱵᱟᱲᱟ ᱟᱠᱟᱱᱟ ᱠᱚ, ᱡᱚᱢ ᱵᱟᱲᱟᱭᱮᱫᱟ, ᱟᱯᱟᱛᱚᱛᱚ ᱞᱮ ᱡᱤᱨᱟᱹᱣ ᱟᱠᱟᱫ ᱠᱚᱣᱟ᱾ ᱟᱨ ᱡᱟᱜᱮ ᱡᱚᱢ ᱵᱟᱲᱟ ᱠᱟᱛᱮ ᱟᱫᱚ ᱦᱟᱸᱜ ᱟᱵᱟᱨ ᱮᱦᱚᱵᱚᱜᱼᱟ ᱠᱟᱹᱢᱤ᱾ ᱱᱩᱠᱩ ᱠᱚ ᱞᱟᱜᱟᱣ ᱠᱟᱱᱟ ᱡᱳᱨᱫᱟᱨ᱾ ᱱᱤᱛᱚᱜ ᱫᱟᱠᱟ ᱠᱚ ᱡᱚᱢ ᱵᱟᱲᱟ ᱠᱮᱫᱟ ᱥᱮ ᱵᱟᱝ, ᱟᱫᱚ ᱚᱱᱟᱛᱮ ᱡᱤᱨᱟᱹᱣ ᱧᱚᱜ ᱠᱟᱱᱟ ᱠᱚ ᱫᱟᱠᱟ ᱠᱚ ᱡᱚᱢ ᱵᱟᱲᱟ ᱠᱟᱛᱮ᱾ ᱟᱫᱚ ᱚᱱᱟ ᱯᱚᱨ ᱜᱮ ᱟᱨᱦᱚᱸ ᱠᱚ ᱮᱦᱚᱵᱟ ᱦᱟᱸᱜ, ᱦᱮᱸ ᱥᱮ᱾ ᱡᱤᱨᱟᱹᱣ, ᱱᱤᱛᱚᱜ ᱠᱚ ᱫᱟᱠᱟ ᱡᱚᱢ ᱠᱟᱛᱮ ᱠᱚ ᱡᱤᱨᱟᱹᱣ ᱠᱟᱱᱟ᱾ ᱟᱨ ᱫᱮᱠᱷᱤ ᱦᱟᱸᱜ ᱛᱤᱱ ᱜᱷᱟᱹᱲᱤᱡ ᱠᱚ ᱮᱦᱚᱵ ᱫᱟ, ᱛᱤᱱ ᱡᱚᱠᱷᱚᱱ ᱠᱚ ᱮᱦᱚᱵ ᱫᱚᱵᱚᱱ ᱧᱮᱞ ᱠᱚᱣᱟ᱾ ᱛᱮᱦᱮᱧᱟᱜ ᱠᱟᱨᱟᱢ ᱥᱮ ᱫᱚᱥᱟᱨ ᱯᱟᱨᱴ ᱥᱮ ᱛᱮᱥᱟᱨ ᱯᱟᱨᱴ ᱠᱟᱱᱟ, ᱧᱮᱞ ᱠᱷᱟᱡ᱾ ᱱᱤᱛᱚᱜ ᱡᱟᱹᱱᱤᱡ ᱠᱚ ᱮᱛᱚᱦᱚᱵ ᱠᱟᱜ ᱛᱮᱧ ᱟᱸᱡᱚᱢ ᱧᱟᱢ ᱮᱫᱟ᱾ ᱟᱫᱚ ᱞᱚᱥᱚᱫ ᱞᱚᱥᱚᱫ ᱜᱮ ᱤᱱᱠᱟᱹ ᱫᱚ ᱦᱚᱧ ᱪᱟᱞᱟᱜ ᱠᱟᱱ ᱛᱟᱵᱚᱱᱟ᱾ ᱫᱮᱠᱷᱤ ᱪᱮᱫ ᱞᱮᱠᱟ ᱮᱛᱚᱦᱚᱵ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ ᱵᱩᱡᱷᱟᱹᱣ ᱢᱟ ᱦᱟᱸᱜ᱾ ᱱᱚᱜᱼᱚᱭ ᱦᱟᱸᱰᱮ ᱪᱟᱞᱟᱜ ᱦᱩᱭᱩᱜᱼᱟ ᱦᱟᱱᱮ᱾ ᱯᱷᱟᱭᱱᱟᱞ ᱮᱦᱚᱵ ᱫᱟᱠᱚ ᱟᱨᱦᱚᱸ ᱱᱚᱜᱼᱚᱭ ᱵᱚᱱ ᱧᱮᱞ ᱮᱫᱟ᱾ ᱟᱨ ᱡᱚᱢ ᱵᱷᱟᱜᱟᱣ ᱠᱟᱛᱮ ᱟᱨ ᱠᱚ ᱮᱦᱚᱵ ᱠᱟᱱᱟ ᱠᱟᱹᱢᱤ ᱦᱚᱸ, ᱠᱟᱹᱢᱤ ᱫᱚ ᱪᱮᱫ ᱟᱨᱦᱚᱸ ᱠᱚ ᱱᱟᱹᱴᱩᱣᱟᱹ ᱥᱮ ᱰᱟᱱᱴᱟ ᱠᱚ ᱢᱮᱛᱟᱜ ᱠᱟᱱᱟ, ᱰᱟᱱᱴᱟ ᱫᱚᱱ ᱱᱚᱛᱮᱱᱟᱜ᱾ ᱚᱠᱚᱭ ᱠᱚ ᱰᱟᱱᱴᱟ ᱧᱮᱞ ᱵᱟᱯᱮ ᱧᱮᱞ ᱠᱟᱜ ᱛᱟᱵᱚᱱᱟ, ᱧᱮᱞ ᱛᱟᱵᱚᱱ ᱯᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱤᱭᱟᱹ ᱰᱟᱱᱴᱟ᱾ ᱛᱚ ᱱᱤᱭᱟᱹ ᱵᱷᱤᱰᱤᱭᱳ ᱟᱹᱰᱤ ᱞᱟᱹᱴᱩᱜᱼᱟ ᱟᱨ ᱛᱷᱚᱲᱟ ᱢᱚᱱ ᱫᱤᱭᱮ ᱧᱮᱞ ᱛᱟᱵᱚᱱ ᱯᱮ, ᱟᱹᱰᱤ ᱢᱚᱡᱟ ᱯᱮ ᱵᱩᱡᱷᱟᱹᱣᱟ᱾ ᱡᱮᱦᱮᱛᱩ ᱟᱹᱰᱤ ᱢᱚᱡᱽ ᱰᱟᱱᱴᱟ, ᱟᱹᱰᱤ ᱟᱭᱢᱟ ᱨᱚᱠᱚᱢ ᱰᱟᱱᱴᱟ ᱮᱱᱮᱡ᱾ ᱟᱨ ᱚᱸᱰᱮ ᱵᱚᱱ ᱧᱮᱞ ᱠᱟᱱᱟ ᱦᱟᱹᱱᱠᱩ ᱰᱟᱱᱴᱟ ᱮᱱᱮᱡ ᱛᱟᱭᱱᱚᱢ ᱨᱮᱠᱚ ᱮᱱᱮᱡ ᱠᱟᱱ ᱜᱮᱭᱟ ᱦᱟᱸᱜ᱾ ᱟᱨ ᱛᱚ ᱱᱚᱸᱰᱮ ᱫᱚ ᱜᱚᱜᱚ ᱛᱟᱠᱚ ᱠᱚ ᱦᱮᱡ ᱠᱟᱱᱟ ᱪᱤᱢᱟᱹᱲ ᱞᱟᱹᱜᱤᱫ, ᱚᱠᱟ ᱫᱚ ᱦᱟᱸᱜ ᱪᱤᱢᱟᱹᱲ ᱦᱩᱭᱩᱜᱼᱟ᱾ ᱱᱩᱠᱩ ᱠᱚ ᱠᱟᱨᱟᱢ ᱜᱩᱨᱩ, ᱩᱱᱤ ᱪᱤᱢᱟᱹᱲ ᱟᱠᱚ ᱦᱚᱸᱭ᱾ ᱰᱟᱱᱴᱟ ᱫᱚᱱ ᱵᱟᱝ ᱢᱩᱪᱟᱹᱫ ᱟᱠᱟᱱ ᱛᱟᱭᱟ, ᱮᱠᱷᱚᱱ ᱰᱟᱱᱴᱟ ᱠᱚ ᱫᱚᱱᱮᱫ ᱠᱟᱱ ᱜᱮᱭᱟ ᱱᱩᱠᱩ᱾ ᱟᱭᱢᱟ ᱨᱚᱠᱚᱢ ᱰᱟᱱᱴᱟ ᱫᱚᱱ ᱜᱟᱭᱤᱥ, ᱟᱨ ᱡᱚᱛᱚ ᱢᱟ ᱵᱟᱹᱧ ᱫᱮᱠᱷᱟᱣ ᱫᱟᱲᱮᱭᱟᱵᱚᱱᱟ, ᱡᱚᱛᱚ ᱴᱩᱠᱩᱧ ᱫᱮᱠᱷᱟᱣ ᱟᱵᱚᱱ ᱠᱟᱱᱟ, ᱚᱱᱟᱜᱮ ᱧᱮᱞ ᱛᱟᱵᱚᱱ ᱯᱮ ᱦᱟᱸᱜ᱾ ᱟᱨ ᱪᱮᱫ ᱤᱧ ᱢᱮᱱᱟ, ᱛᱚ ᱟᱹᱰᱤ ᱢᱚᱡᱽ ᱢᱚᱡᱽ ᱰᱟᱱᱴᱟ ᱫᱚᱱ ᱧᱮᱞ ᱛᱟᱵᱚᱱ ᱯᱮ᱾ ᱟᱨ ᱡᱟᱹᱥᱛᱤ ᱵᱟᱹᱧ ᱨᱚᱲᱟ, ᱠᱷᱟᱹᱞᱤ ᱰᱟᱱᱴᱟ ᱨᱮᱜᱮ ᱧᱮᱞ ᱛᱟᱵᱚᱱ ᱯᱮ, ᱛᱟᱨᱯᱚᱨᱮ ᱦᱟᱸᱜ ᱟᱨᱵᱚᱱ ᱨᱚᱲᱟ᱾ ᱪᱚᱞᱚ ᱧᱮᱞ ᱛᱟᱵᱚᱱ ᱯᱮ᱾ ᱦᱟᱱᱛᱮ ᱞᱟᱦᱟ ᱧᱚᱜ ᱨᱮ ᱦᱩᱭᱱᱟ, ᱩᱱᱠᱩ ᱦᱚᱸ ᱚᱱᱛᱮ ᱟᱯᱮ ᱱᱟᱠᱷᱟ ᱨᱮᱱ ᱠᱟᱱ ᱜᱮᱭᱟ ᱠᱚ᱾ ᱛᱟᱨᱯᱚᱨᱮ ᱦᱚᱸᱜᱼᱚᱭ ᱱᱚᱛᱮ ᱫᱚ ᱵᱟᱨᱭᱟ ᱢᱮᱱᱟᱜ ᱠᱤᱱᱟ, ᱚᱠᱚᱭ ᱫᱚ ᱠᱟᱨᱟᱢ ᱦᱚᱲ ᱠᱟᱱ ᱜᱮᱭᱟ ᱱᱩᱭ ᱫᱚ ᱦᱟᱸᱜ᱾ ᱠᱩᱞᱤ ᱵᱩᱡᱷᱟᱹᱣ ᱫᱟᱹᱧ, ᱪᱚᱞᱚ ᱟᱸᱡᱚᱢ ᱯᱮ᱾ ᱟᱨ ᱤᱧ ᱦᱚᱸᱧ ᱢᱮᱱᱫᱟ ᱯᱟᱥᱮᱡ ᱟᱯᱮ ᱦᱚᱸᱯᱮ ᱚᱱᱛᱮᱱ ᱠᱚ ᱠᱟᱱ ᱜᱮᱭᱟ ᱥᱮ ᱩᱱᱠᱩ ᱠᱟᱱ ᱜᱮᱭᱟ ᱯᱮ ᱦᱟᱸᱜ᱾ ᱟᱞᱮ ᱫᱚ ᱦᱟᱱᱟ ᱤᱭᱟᱹ ᱧᱮᱞ ᱠᱮᱫᱟ, ᱥᱟᱨᱟᱠ ᱰᱟᱸᱜᱟ, ᱥᱟᱨᱟᱠ ᱰᱟᱸᱜᱟ᱾ ᱥᱟᱨᱟᱠ ᱰᱟᱸᱜᱟ᱾ ᱟᱸᱡᱚᱢ, ᱥᱟᱨᱟᱠ ᱰᱟᱸᱜᱟ᱾ ᱟᱸᱡᱚᱢ ᱠᱟᱹᱧ, ᱵᱟᱹᱧ ᱪᱟᱞᱟᱣ ᱠᱟᱱᱟ᱾ ᱚᱱᱛᱮᱱ ᱠᱚ ᱠᱟᱱᱟᱞᱮ᱾ ᱚ᱾ ᱟᱨ ᱱᱤᱭᱟᱹ ᱱᱟᱠᱷᱟ ᱫᱚ ᱯᱮ ᱦᱮᱡ ᱵᱟᱲᱟ ᱟᱠᱟᱱ ᱜᱮᱭᱟ? ᱨᱟᱢᱯᱩᱨ ᱫᱷᱟᱨᱮ ᱛᱟᱞᱮ, ᱨᱟᱢᱯᱩᱨ ᱱᱚᱛᱮ ᱫᱚ ᱯᱮ ᱦᱮᱡ ᱠᱟᱱᱟ, ᱨᱟᱢᱯᱩᱨ ᱢᱟ ᱧᱮᱞ ᱦᱩᱭ ᱠᱟᱱᱟ, ᱱᱚᱛᱮ ᱯᱮ ᱦᱮᱡ ᱵᱟᱲᱟ ᱟᱠᱟᱱᱟ ᱚᱱᱛᱮ? ᱱᱚᱛᱮ ᱫᱚ ᱵᱟᱞᱮ ᱦᱮᱡ ᱠᱟᱱᱟ᱾ ᱯᱟᱹᱦᱤᱞ ᱦᱚᱸ? ᱦᱮᱸ, ᱯᱟᱹᱦᱤᱞ, ᱱᱚᱜᱼᱚᱭ ᱦᱮᱸ, ᱱᱤᱭᱟᱹ ᱦᱮᱡ ᱜᱮ ᱯᱟᱹᱦᱤᱞ᱾ ᱱᱚᱜᱼᱚᱭ ᱯᱨᱚᱛᱷᱚᱢ ᱞᱮ ᱦᱤᱡᱩᱜ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱛᱤᱱᱟᱹᱜ ᱵᱚᱪᱷᱚᱨ ᱠᱟᱨᱟᱢ ᱦᱩᱭᱩᱜ ᱠᱟᱱ ᱛᱟᱯᱮᱭᱟ? ᱱᱚᱣᱟ ᱫᱚ ᱢᱤᱫ ᱴᱚᱞᱟ ᱠᱟᱱᱟ, ᱦᱮᱸ᱾ ᱛᱤᱱᱟᱹᱜ ᱵᱚᱪᱷᱚᱨ ᱠᱟᱨᱟᱢ ᱦᱩᱭᱮᱱ ᱛᱟᱯᱮᱭᱟ? ᱟᱞᱮ ᱟᱹᱛᱩ ᱥᱮ ᱡᱟᱦᱟᱸ ᱠᱚᱨᱮ ᱜᱮ? ᱡᱟᱦᱟᱸ ᱨᱮᱜᱮ, ᱦᱮᱸ, ᱵᱚᱞᱮ ᱟᱯᱮ ᱛᱤᱱᱟᱹᱜ? ᱟᱭᱢᱟ ᱞᱮ ᱠᱟᱨᱟᱢ ᱠᱟᱫᱟ, ᱱᱤᱛ ᱫᱚ ᱵᱟᱞᱮ ᱠᱟᱨᱟᱢ ᱠᱟᱫᱟ᱾ 2005-6 ᱚᱱᱠᱟ᱾ ᱯᱷᱟᱭᱱᱟᱞ ᱨᱮᱦᱚᱸ ᱮᱦᱚᱵ ᱮᱱᱟ᱾ ᱡᱤᱨᱟᱹᱣ ᱵᱷᱟᱜᱟᱣ ᱠᱟᱛᱮ ᱦᱚᱸᱜᱼᱚᱭ ᱩᱱᱤᱧ ᱤᱫᱤ ᱞᱮᱫᱮᱭᱟ, ᱡᱤᱨᱟᱹᱣ ᱞᱮᱱᱟ ᱠᱚ, ᱛᱚᱠᱷᱚᱱ ᱜᱤᱧ ᱤᱫᱤ ᱞᱮᱫᱮᱭᱟ᱾ ᱟᱨ ᱦᱚᱸᱜᱼᱚᱭ ᱟᱨᱦᱚᱸ ᱠᱚ ᱦᱮᱡ ᱠᱟᱛᱮ ᱦᱚᱸᱜᱼᱚᱭ ᱠᱚ ᱮᱦᱚᱵ ᱠᱟᱱᱟ᱾ ᱱᱩᱠᱩ ᱫᱚ ᱟᱛᱳ ᱨᱮᱱ ᱢᱟᱹᱡᱷᱤ ᱦᱟᱲᱟᱢ ᱠᱟᱱᱟ ᱠᱚ, ᱟᱞᱮ ᱴᱷᱮᱱ ᱠᱚ᱾ ᱡᱚᱛᱚ ᱠᱷᱚᱱ ᱴᱚᱯ ᱱᱤᱭᱟᱹ ᱜᱤᱧ ᱠᱩᱥᱤ ᱟᱠᱟᱫ ᱠᱚᱣᱟ, ᱱᱤᱭᱟᱹᱴᱟᱜ ᱰᱟᱱᱴᱟ ᱫᱚᱱ ᱫᱚ᱾ ᱱᱤᱭᱟᱹ ᱜᱮ ᱯᱷᱮᱵᱟᱨᱤᱴ, ᱱᱩᱠᱩᱣᱟᱜ ᱢᱤᱫᱴᱮᱱ ᱴᱚᱯ ᱫᱚ ᱱᱤᱭᱟᱹ ᱜᱤᱧ ᱠᱩᱥᱤ ᱟᱠᱟᱫᱟ᱾ ᱞᱟᱹᱭ ᱯᱮ ᱠᱚᱢᱮᱱᱴ ᱠᱟᱛᱮ, ᱟᱯᱮ ᱦᱚᱸ ᱧᱮᱞ ᱠᱟᱛᱮ ᱚᱠᱟᱴᱟᱜ ᱢᱚᱡᱽ ᱯᱮ ᱵᱩᱡᱷᱟᱹᱣ ᱠᱮᱫᱟ᱾ ᱜᱚᱜᱚ ᱛᱟᱠᱚ ᱱᱤᱛ ᱫᱚ ᱦᱟᱸᱜ ᱪᱤᱢᱟᱹᱲ ᱞᱟᱹᱜᱤᱫ ᱠᱚ ᱯᱨᱚᱥᱛᱩᱛᱚᱜ ᱠᱟᱱᱟ᱾ ᱦᱟᱱᱮ ᱚᱱᱟ ᱨᱮᱠᱚ ᱴᱷᱤᱞᱤ, ᱚᱱᱟ ᱥᱟᱵ ᱠᱟᱛᱮ ᱜᱮ ᱚᱱᱟ ᱢᱟᱹᱡᱷᱤ ᱦᱟᱲᱟᱢᱟᱜ ᱚᱠᱟ ᱚᱲᱟᱜ ᱠᱟᱱ ᱦᱚᱸᱜᱼᱚᱭ ᱛᱟᱠᱚ, ᱦᱟᱱᱮ ᱠᱚ ᱪᱟᱞᱟᱣ ᱵᱟᱲᱟᱣ ᱠᱟᱱᱟ ᱫᱮᱞᱟ ᱵᱚᱱ ᱚᱱᱛᱮ ᱜᱮ᱾ ᱟᱨ ᱵᱚᱱ ᱧᱮᱞ ᱠᱟᱜ ᱜᱮ ᱪᱮᱫ ᱠᱚ ᱪᱤᱠᱟᱹᱭᱮᱫᱟ ᱱᱚᱰᱮ ᱦᱟᱸᱜ, ᱪᱮᱫ ᱞᱮᱠᱟ ᱩᱱᱠᱩ ᱠᱚ ᱵᱤᱱᱛᱤ ᱟᱠᱚ ᱠᱟᱱᱟ ᱟᱭᱳ ᱛᱟᱠᱚ, ᱵᱚᱨ ᱫᱟᱱ ᱪᱮᱫ ᱞᱮᱠᱟ ᱠᱚ ᱮᱢᱟ ᱠᱚ ᱠᱟᱱᱟ᱾ ᱦᱚᱸᱜᱼᱚᱭ ᱱᱩᱭ ᱫᱚ ᱱᱚᱰᱮᱱᱤᱡ ᱩᱱᱤ ᱠᱟᱨᱟᱢ ᱜᱩᱨᱩ ᱠᱟᱱᱟᱭ, ᱱᱩᱭ ᱞᱟᱹᱭ ᱵᱟᱲᱟ ᱟᱠᱚ ᱠᱟᱱᱟ᱾ ᱱᱩᱠᱩ ᱫᱚ ᱟᱛᱳ ᱨᱮᱱ ᱟᱭᱳ ᱵᱟᱵᱟ ᱥᱮ ᱩᱱᱠᱩ ᱜᱚᱜᱚ ᱛᱟᱠᱚ ᱠᱟᱱᱟ ᱠᱚ᱾ ᱥᱟᱶᱛᱮ ᱵᱟᱹᱦᱩ ᱵᱤᱴᱤ ᱠᱚ ᱢᱮᱱᱟᱜ ᱠᱚᱣᱟ᱾ ᱟᱫᱚ ᱤᱱᱟᱹ ᱠᱚ ᱡᱟᱧ ᱨᱚᱲ ᱠᱮᱫ, ᱤᱱᱟᱹ ᱠᱚᱜᱮ ᱟᱯᱮ ᱢᱚᱱ ᱢᱚᱱ ᱛᱮᱯᱮ ᱵᱟᱠᱷᱮᱲ᱾ ᱟᱨ ᱥᱮᱨᱢᱟ ᱨᱮᱱ ᱥᱤᱧ ᱪᱟᱸᱫᱚ ᱠᱤᱱ ᱧᱮᱞᱚᱜ ᱠᱟᱱ ᱡᱮ ᱟᱵᱮᱱ ᱴᱷᱮᱱ ᱞᱮ ᱱᱮᱦᱚᱨᱚᱜ ᱠᱟᱱ, ᱡᱚᱦᱟᱨᱚᱜ ᱠᱟᱱ᱾ ᱵᱤᱥᱤ ᱨᱮᱱᱟᱜ ᱵᱷᱚᱨ ᱫᱚ ᱮᱢᱟᱣᱟᱞᱮ ᱵᱮᱱ, ᱪᱟᱞ ᱟᱞᱮ ᱵᱮᱱ᱾ ᱤᱱᱟᱹ ᱛᱟᱭᱚᱢ ᱨᱮᱫᱚ ᱢᱟᱨᱟᱝ ᱵᱩᱨᱩ, ᱡᱟᱦᱮᱨ ᱮᱨᱟ, ᱩᱱᱠᱤᱱ ᱦᱚᱸ ᱛᱟᱞᱟ ᱠᱩᱞᱦᱤ ᱢᱟᱹᱡᱷᱤ ᱦᱟᱲᱟᱢ ᱢᱟᱹᱡᱷᱤ ᱵᱩᱲᱦᱤ ᱦᱚᱸ᱾ ᱴᱷᱤᱠ ᱜᱮᱭᱟ, ᱴᱷᱤᱠ ᱜᱮᱭᱟ᱾ ᱱᱩᱭ ᱜᱚᱜᱚ ᱞᱮᱠᱟ ᱡᱚᱛᱚ ᱦᱚᱲ ᱵᱚᱦᱚᱜ ᱨᱮ ᱰᱷᱟᱠᱚᱱ ᱛᱟᱯᱮ᱾ ᱱᱤᱛᱚᱜ ᱫᱚ ᱱᱩᱠᱩ ᱱᱩᱠᱩ ᱜᱚᱜᱚ ᱛᱟᱠᱚ ᱵᱟᱲᱟᱭ ᱜᱮᱭᱟ᱾ ᱦᱮᱸ᱾ ᱚᱱᱟ ᱫᱚ ᱡᱮᱢᱚᱱ ᱦᱩᱭ ᱵᱟᱲᱟ ᱠᱟᱛᱮ ᱟᱨ ᱠᱚ ᱨᱩᱣᱟᱹᱲ ᱦᱤᱡᱩᱜ ᱠᱟᱱᱟ᱾ ᱟᱫᱚ ᱦᱟᱸᱜ ᱚᱠᱟ ᱨᱮᱠᱚ ᱰᱟᱸᱰᱟ ᱠᱚ ᱛᱟᱦᱮᱱ ᱠᱷᱟᱱ ᱚᱸᱰᱮ ᱜᱮ ᱱᱚᱜᱼᱚᱭ ᱱᱤᱭᱟᱹ ᱢᱟᱰᱣᱟ᱾ ᱯᱷᱟᱭᱱᱟᱞᱤ ᱪᱤᱢᱟᱹᱲ ᱦᱩᱭᱱᱟ᱾ ᱯᱷᱟᱭᱱᱟᱞᱤ ᱪᱤᱢᱟᱹᱲ ᱦᱩᱭ ᱵᱟᱲᱟ ᱠᱟᱛᱮ ᱱᱚᱜᱼᱚᱭ ᱟᱹᱞᱤᱧ ᱫᱚ ᱟᱨ ᱱᱤᱛᱚᱜ ᱫᱚ ᱫᱚᱥᱟᱨ ᱠᱟᱹᱢᱤ ᱦᱚᱨᱟ ᱪᱮᱫ ᱠᱚ ᱢᱮᱱᱟᱜᱼᱟ, ᱚᱱᱟ ᱠᱚ ᱦᱩᱭᱩᱜ ᱞᱟᱹᱜᱤᱫ᱾ ᱴᱟᱭᱤᱢ ᱞᱤᱧ ᱢᱟᱭᱱᱟᱥ ᱮᱫᱟ, ᱱᱩᱠᱩ ᱠᱚ ᱮᱱᱮᱡ ᱠᱟᱱᱟ, ᱱᱩᱠᱩ ᱚᱱᱟ ᱥᱟᱭᱤᱰ ᱨᱮᱜᱮ ᱟᱹᱞᱤᱧ ᱦᱚᱸ ᱴᱟᱭᱤᱢ ᱞᱤᱧ ᱢᱟᱭᱱᱟᱥ ᱮᱫᱟ ᱱᱚᱝᱠᱟ ᱛᱮᱜᱮ᱾ ᱪᱚᱞᱚ ᱵᱚᱱ, ᱱᱤᱛᱚᱜ ᱫᱚ ᱵᱤᱱᱛᱤ ᱦᱩᱭᱩᱜᱼᱟ, ᱱᱩᱠᱩ ᱜᱚᱜᱚ ᱛᱟᱠᱚ ᱥᱟᱶᱛᱮ ᱚᱱᱠᱟ ᱪᱤᱢᱟᱹᱱ ᱦᱩᱭᱩᱜ ᱠᱟᱱᱟ ᱚᱸᱰᱮ, ᱟᱨ ᱠᱚ ᱵᱚᱸᱜᱟ ᱵᱩᱨᱩᱜ ᱠᱟᱱ ᱛᱟᱵᱚᱱᱟ, ᱵᱚᱱ ᱧᱮᱞ ᱧᱟᱢ ᱮᱫᱟ᱾ ᱱᱟᱭᱠᱮ ᱮᱨᱟ ᱯᱟᱹᱦᱤ ᱨᱮ ᱦᱟᱹᱱᱤ ᱵᱚᱱ ᱧᱮᱞ ᱧᱟᱢᱮ ᱠᱟᱱᱟ᱾ ᱟᱨ ᱱᱩᱠᱩ ᱫᱚ ᱱᱩᱠᱩ ᱠᱟᱨᱟᱢ ᱜᱩᱨᱩ ᱠᱟᱱᱟ ᱠᱚ, ᱩᱱᱠᱩ ᱨᱮᱱ ᱪᱮᱞᱟ ᱠᱟᱱᱟ ᱠᱚ ᱱᱩᱠᱩ ᱫᱚ ᱦᱟᱸᱜ᱾ ᱚᱸᱰᱮ ᱦᱟᱱᱮ ᱵᱚᱸᱜᱟ ᱵᱩᱨᱩ ᱦᱩᱭᱩᱜ ᱠᱟᱱᱟ, ᱦᱟᱱᱮ ᱵᱚᱱ ᱧᱮᱞ ᱧᱟᱢ ᱮᱫᱟ ᱦᱟᱱᱮ᱾ ᱚᱸᱰᱮ ᱫᱚ ᱵᱚᱨᱫᱟᱱ ᱥᱮ ᱡᱟᱦᱟᱱᱟᱜ ᱠᱚ ᱮᱢᱟ ᱠᱚ, ᱚᱱᱟ ᱠᱚ ᱢᱮᱱᱟ ᱵᱚᱨᱫᱟᱱ ᱜᱤᱧ ᱵᱟᱲᱟᱭᱟ, ᱵᱚᱨᱫᱟᱱ ᱜᱮ ᱡᱟᱹᱱᱤᱡ ᱦᱟᱸᱜ᱾ ᱢᱟᱱᱮ ᱯᱨᱟᱭ ᱦᱩᱭᱱᱟ ᱚᱸᱰᱮ ᱠᱟᱹᱢᱤ ᱫᱚ, ᱟᱨ ᱠᱚ ᱥᱟᱶᱦᱟᱭᱮᱫᱟ ᱚᱱᱟ ᱫᱚ, ᱵᱚᱱ ᱧᱮᱞ ᱮᱫᱟ᱾ ᱟᱨ ᱱᱚᱸᱰᱮ ᱫᱚ ᱱᱚᱜᱼᱚᱭ ᱠᱷᱤᱪᱲᱤ ᱦᱮᱱᱟᱱ ᱠᱚᱞᱮ ᱜᱮᱫ ᱵᱟᱲᱟ ᱠᱮᱫ, ᱚᱱᱟ ᱨᱮᱭᱟᱜ ᱠᱷᱤᱪᱲᱤ ᱜᱮ ᱱᱚᱜᱼᱚᱭ᱾ ᱱᱤᱭᱟᱹ ᱠᱷᱤᱪᱲᱤ ᱫᱚ ᱦᱟᱸᱜ ᱢᱩᱪᱟᱹᱫ ᱨᱮ ᱡᱚᱢ ᱦᱩᱭᱩᱜᱼᱟ, ᱚᱱᱟᱛᱮ ᱱᱤᱛᱚᱜ ᱫᱚ ᱛᱳᱭᱨᱤᱜ ᱠᱟᱱᱟ᱾ ᱯᱨᱟᱭ ᱯᱮ ᱞᱩᱭᱦᱟᱹ ᱜᱟᱱ ᱛᱳᱭᱨᱤ ᱨᱮᱭᱟᱜ ᱠᱟᱛᱷᱟ ᱢᱮᱱᱟᱜᱼᱟ, ᱯᱷᱟᱥᱴ ᱞᱩᱭᱦᱟᱹ ᱠᱟᱱᱟ ᱱᱤᱭᱟᱹ ᱫᱚ ᱦᱟᱸᱜ᱾ ᱱᱩᱠᱩ ᱛᱟᱞᱮ ᱪᱟᱹᱞᱩᱣᱟᱹ ᱠᱚᱲᱟ ᱠᱚ ᱥᱮ ᱤᱥᱤᱱ ᱵᱟᱥᱟᱝ ᱠᱚᱲᱟ ᱠᱚ, ᱟᱛᱳ ᱨᱮᱱ ᱠᱚᱲᱟ ᱠᱚᱜᱮ᱾ ᱱᱚᱸᱰᱮ ᱫᱚ ᱚᱠᱚᱭ ᱫᱚᱠᱚ ᱠᱟᱨᱟᱢ ᱰᱟᱹᱨ ᱠᱚ ᱛᱟᱦᱮᱱ, ᱵᱟᱝ ᱟᱸᱡᱚᱢ ᱠᱟᱜ ᱥᱮ ᱵᱚᱱ ᱧᱮᱞ ᱠᱟᱜᱼᱟ, ᱠᱟᱨᱟᱢ ᱰᱟᱹᱨ, ᱠᱟᱨᱟᱢ ᱰᱟᱹᱨ, ᱠᱟᱨᱟᱢ ᱰᱟᱹᱨ ᱟᱨ ᱥᱟᱸᱜᱟᱛ ᱠᱩᱲᱤ ᱚᱱᱠᱟ ᱠᱚ ᱛᱟᱦᱮᱱᱟ᱾ ᱩᱱᱠᱩ ᱜᱮ ᱦᱟᱹᱱᱠᱩ ᱠᱚ ᱥᱟᱡᱟᱣ ᱠᱟᱜ ᱠᱤᱱᱟ᱾ ᱵᱟᱨᱭᱟ ᱫᱚ ᱠᱟᱨᱟᱢ ᱰᱟᱹᱨ ᱥᱮ ᱩᱱᱠᱤᱱ ᱫᱚ ᱴᱷᱤᱞᱤ ᱠᱤᱱ ᱥᱟᱵ ᱤᱭᱟᱹ ᱠᱟᱜᱼᱟ, ᱟᱨ ᱥᱟᱸᱜᱟᱛ ᱠᱚᱲᱟ ᱫᱚ ᱦᱟᱹᱱᱠᱩ ᱠᱟᱨᱟᱢ ᱰᱟᱹᱨ, ᱠᱟᱨᱟᱢ ᱰᱟᱹᱨ ᱠᱚ ᱦᱚᱦᱚ ᱡᱚᱝᱟ ᱱᱚᱸᱰᱮ ᱢᱟ ᱵᱚᱱ ᱵᱟᱰᱟᱭ ᱜᱮᱭᱟ, ᱦᱮᱸ ᱥᱮ᱾ ᱟᱨ ᱱᱚᱝᱠᱟ ᱜᱮ ᱱᱚᱸᱰᱮ ᱦᱩᱭᱩᱜ ᱠᱟᱱᱟ, ᱦᱟᱹᱱᱠᱤᱱ ᱵᱚᱱ ᱧᱮᱞᱮᱫ ᱠᱤᱱᱟ, ᱠᱚᱲᱟ ᱵᱟᱨᱭᱟ ᱠᱩᱲᱤ ᱵᱟᱨᱭᱟ ᱢᱮᱱᱟᱜ ᱠᱤᱱᱟ, ᱴᱷᱤᱞᱤ ᱠᱤᱱ ᱫᱤᱯᱤᱞ ᱠᱟᱜᱼᱟ ᱠᱩᱲᱤ, ᱟᱨ ᱠᱚᱲᱟ ᱫᱚ ᱠᱟᱨᱟᱢ ᱫᱟᱨᱮ ᱠᱤᱱ ᱥᱟᱵ ᱠᱟᱜᱼᱟ ᱦᱟᱱᱮ ᱢᱤᱫᱴᱮᱱ ᱠᱟᱛᱮ ᱵᱟᱱᱟ ᱦᱚᱲ᱾ ᱩᱱᱤ ᱫᱚ ᱱᱟᱭᱠᱮ ᱱᱚᱜᱼᱚᱭ ᱥᱟᱵ ᱠᱮᱫ ᱛᱟᱭᱟᱭ ᱦᱟᱴᱟᱜ ᱥᱟᱶᱛᱮ ᱚᱱᱟ ᱵᱚᱸᱜᱟ ᱵᱩᱨᱩ ᱞᱮᱫ ᱠᱚ ᱚᱱᱟ ᱠᱚᱜᱮ᱾ ᱟᱨ ᱱᱤᱭᱟᱹ ᱱᱤᱛᱚᱜ ᱫᱚ ᱢᱟᱹᱡᱷᱤ ᱦᱟᱲᱟᱢᱟᱜ ᱚᱲᱟᱜ ᱠᱚ ᱡᱚᱢᱟ ᱦᱚᱴᱚ ᱠᱟᱜᱼᱟ᱾ ᱛᱚ ᱮᱱᱮᱡ ᱮᱱᱮᱡ ᱛᱮ ᱱᱤᱛᱚᱜ ᱯᱟᱥᱮᱡ ᱠᱚ ᱪᱟᱞᱟᱜ ᱡᱚᱛᱚ ᱥᱚᱢᱵᱷᱚᱵᱚᱱᱟ ᱦᱟᱸᱜ᱾ ᱧᱮᱞ ᱛᱟᱵᱚᱱ ᱯᱮ, ᱱᱩᱠᱤᱱ ᱵᱟᱨᱭᱟ ᱡᱩᱣᱟᱹᱱ ᱠᱟᱱ ᱜᱮᱭᱟ ᱠᱤᱱ ᱢᱚᱱ ᱫᱚ᱾ ᱚᱠᱟ ᱠᱚ ᱦᱟᱸᱜ ᱠᱚ ᱠᱟᱨᱟᱢ ᱥᱮ ᱠᱟᱨᱟᱢ ᱰᱟᱹᱨ ᱠᱚ ᱠᱟᱨᱟᱢ ᱵᱚᱞᱮ ᱠᱚ ᱟᱫᱮᱨ ᱜᱚᱫ ᱠᱮᱫᱟ᱾ ᱛᱮᱦᱮᱧ ᱫᱚ ᱤᱱᱟᱹ ᱫᱷᱟᱹᱵᱤᱡ ᱠᱟᱨᱟᱢ ᱢᱟ ᱛᱟᱦᱮᱸ ᱠᱟᱱ, ᱱᱤᱛᱚᱜ ᱫᱚ ᱦᱟᱸᱜ ᱠᱷᱤᱪᱲᱤ ᱠᱚ ᱢᱮᱱᱟᱜᱼᱟ, ᱠᱷᱤᱪᱲᱤ ᱠᱚ ᱡᱚᱢ ᱢᱮᱱᱟᱜᱼᱟ᱾ ᱱᱤᱛᱚᱜ ᱫᱚ ᱱᱤᱭᱟᱹ ᱜᱮ ᱛᱟᱦᱮᱸᱭᱮᱱ ᱛᱟᱵᱚᱱᱟ ᱠᱟᱹᱢᱤ ᱦᱚᱨᱟ᱾ ᱟᱨ ᱡᱮᱦᱮᱛᱩ ᱱᱤᱛᱚᱜ ᱢᱟ ᱠᱟᱨᱟᱢ ᱯᱨᱟᱭ ᱪᱟᱵᱟᱭᱮᱱᱟ, ᱪᱟᱵᱟ ᱞᱮᱠᱟ ᱫᱚ ᱦᱟᱸᱜ ᱚᱠᱟᱴᱟᱜ ᱠᱟᱹᱢᱤ ᱦᱚᱨᱟ ᱛᱟᱦᱮᱸ ᱠᱟᱱᱟ, ᱠᱟᱨᱟᱢ ᱰᱟᱹᱨ ᱥᱮ ᱚᱠᱚᱭ ᱠᱚ ᱛᱟᱦᱮᱸ ᱠᱟᱱᱟ ᱠᱟᱨᱟᱢ ᱰᱟᱹᱨ ᱥᱟᱸᱜᱟᱛ ᱥᱟᱸᱜᱟᱛ ᱵᱮᱱᱟᱣ ᱠᱚ, ᱚᱱᱟ ᱫᱚ ᱟᱯᱟᱛᱚᱛᱚ ᱠᱚ ᱡᱤᱢᱟᱹ ᱦᱚᱴᱚ ᱠᱟᱜ ᱠᱚᱣᱟ ᱢᱟᱹᱡᱷᱤ ᱚᱲᱟᱜ ᱨᱮ᱾ ᱟᱨ ᱱᱤᱛᱚᱜ ᱛᱟᱦᱮᱱ ᱛᱟᱵᱚᱱᱟ ᱠᱷᱤᱪᱲᱤ ᱡᱚᱢ ᱨᱮᱱᱟᱜ, ᱢᱟᱱᱮ ᱢᱩᱪᱟᱹᱫ ᱟᱠᱷᱲᱟ ᱠᱷᱤᱪᱲᱤ ᱡᱚᱢ᱾ ᱛᱚ ᱪᱚᱞᱚ ᱢᱩᱪᱟᱹᱫ ᱟᱠᱷᱲᱟ ᱠᱷᱤᱪᱲᱤ᱾ ᱚᱸᱰᱮ ᱠᱚ ᱮᱱᱮᱡ ᱠᱟᱱᱟ, ᱱᱩᱠᱩ ᱵᱚᱱ ᱧᱮᱞ ᱫᱟᱠᱚ ᱟᱫᱮᱨ ᱠᱮᱫ ᱠᱚᱣᱟ, ᱦᱟᱸᱰᱮ ᱠᱚ ᱟᱫᱮᱨ ᱠᱮᱫ ᱠᱚᱣᱟ ᱠᱟᱨᱟᱢ ᱰᱟᱹᱨ ᱛᱟᱠᱚ᱾ ᱚᱸᱰᱮ ᱫᱚ ᱟᱠᱷᱲᱟ ᱠᱚ ᱥᱟᱵ ᱠᱚᱣᱟ, ᱢᱩᱪᱟᱹᱫ ᱟᱠᱷᱲᱟ ᱱᱩᱠᱩᱣᱟᱜ, ᱚᱠᱚᱭ ᱫᱚ ᱦᱟᱸᱜ ᱠᱟᱨᱟᱢ ᱢᱮᱱᱟᱜ ᱠᱚ, ᱱᱩᱠᱩ ᱥᱟᱶᱛᱮ ᱠᱟᱨᱟᱢ ᱜᱩᱨᱩ ᱥᱟᱶᱛᱮ ᱱᱩᱠᱩᱣᱟᱜ ᱮᱱᱮᱡ ᱧᱮᱞ ᱛᱟᱵᱚᱱ ᱯᱮ, ᱟᱹᱰᱤ ᱢᱚᱡᱽ ᱵᱩᱡᱷᱟᱹᱜᱼᱟ᱾ ᱱᱚᱰᱮ ᱟᱭᱢᱟ ᱥᱟᱸᱜᱮ ᱩᱛᱟᱹᱨ ᱥᱟᱱᱟᱢ ᱱᱟᱪᱚᱱᱤᱭᱟᱹ ᱠᱚ ᱢᱮᱱᱟᱜ ᱠᱚᱣᱟ ᱥᱮ ᱜᱩᱨᱩ ᱠᱚᱦᱚᱸ, ᱜᱩᱨᱩ ᱦᱟᱲᱟᱢ ᱠᱚ, ᱧᱮᱞ ᱛᱟᱵᱚᱱ ᱯᱮ, ᱢᱚᱡᱽ ᱜᱮᱠᱚ ᱵᱩᱡᱷᱟᱹᱣᱟ᱾ ᱱᱚᱰᱮ ᱫᱚ ᱦᱟᱹᱱᱤ ᱵᱚᱱ ᱧᱮᱞᱮ ᱥᱚᱢᱚᱨ, ᱚᱸᱰᱮ ᱠᱮᱥᱤᱭᱳ ᱯᱟᱹᱞᱤᱭᱮᱫ ᱛᱟᱵᱚᱱᱟ ᱟᱨ ᱦᱟᱹᱱᱠᱩ ᱠᱚ ᱮᱱᱮᱡ ᱠᱟᱱ ᱛᱟᱵᱚᱱᱟ, ᱠᱮᱥᱤᱭᱳ ᱥᱟᱶᱛᱮ ᱠᱚ ᱥᱮᱨᱮᱧ ᱦᱚᱸ ᱥᱮᱨᱮᱧ ᱮᱫᱟ᱾ ᱟᱹᱰᱤ ᱡᱚᱢᱠᱟᱣ ᱵᱩᱡᱷᱟᱹᱣ ᱮᱱᱟ ᱱᱚᱰᱮ, ᱟᱹᱰᱤ ᱮᱱᱮᱡ ᱟᱹᱰᱤ ᱢᱚᱡᱟ ᱵᱩᱡᱷᱟᱹᱣ ᱮᱱᱟ ᱠᱮᱥᱤᱭᱳ ᱥᱟᱶᱛᱮ᱾ ᱤᱧ ᱢᱤᱫ ᱵᱟᱨᱭᱟᱧ ᱥᱮᱨᱮᱧ ᱞᱮᱫ ᱜᱮᱭᱟ, ᱚᱱᱟ ᱫᱚ ᱵᱟᱵᱚᱱ ᱧᱮᱞ ᱧᱟᱢᱟ, ᱡᱮᱦᱮᱛᱩ ᱪᱟᱨᱡᱽ ᱪᱟᱵᱟ ᱞᱮᱱ ᱛᱤᱧᱟᱹ ᱛᱚᱠᱷᱚᱱ ᱢᱳᱵᱟᱭᱤᱞ ᱫᱚ, ᱟᱨ ᱚᱱᱟᱛᱮ ᱵᱟᱵᱚᱱ ᱧᱮᱞ ᱧᱟᱢ ᱮᱫᱟ᱾ ᱟᱨ ᱪᱚᱞᱚ ᱦᱚᱸᱜᱼᱚᱭ ᱱᱩᱠᱩ ᱜᱮᱵᱚᱱ ᱧᱮᱞ ᱠᱚ ᱜᱮ᱾ ᱟᱹᱰᱤ ᱡᱚᱢᱠᱟᱣ ᱜᱟᱭᱤᱥ, ᱱᱚᱰᱮ ᱠᱚ ᱮᱱᱮᱡ ᱠᱟᱱᱟ᱾ ᱱᱩᱭ ᱡᱚᱛᱚ ᱠᱷᱚᱱ ᱧᱮᱞ ᱢᱮ, ᱥᱚᱜᱚᱭ ᱠᱚᱲᱟ ᱚᱸᱰᱮ, ᱩᱱᱤ ᱴᱟᱜ ᱟᱹᱰᱤ ᱢᱚᱡᱽ ᱤᱧ ᱧᱮᱞᱮ ᱠᱟᱱ ᱛᱟᱵᱚᱱᱟ᱾ ᱛᱚ ᱠᱚᱢᱮᱱᱴ ᱠᱟᱛᱮ ᱞᱟᱹᱭ ᱛᱟᱵᱚᱱ ᱪᱮᱫ ᱞᱮᱠᱟ ᱮᱱᱮᱡ ᱠᱟᱱ ᱛᱟᱵᱚᱱᱟ, ᱠᱚᱢᱮᱱᱴ ᱠᱟᱛᱮ ᱵᱟᱲᱟᱭ ᱦᱚᱪᱚ ᱞᱮ᱾ ᱪᱚᱞᱚ, ᱧᱮᱞ ᱛᱟᱵᱚᱱ ᱯᱮ ᱟᱨ ᱮᱱᱡᱚᱭ ᱨᱮ ᱛᱟᱦᱮᱱ ᱛᱟᱵᱚᱱ ᱯᱮ᱾ ᱜᱟᱞᱢᱟᱨᱟᱣ ᱵᱚᱱ ᱫᱮᱞᱟ ᱦᱟᱱᱛᱮ ᱧᱚᱜ ᱨᱮ, ᱧᱮᱞ ᱠᱟᱜ ᱜᱮ ᱯᱮ᱾ ᱱᱚᱛᱮ ᱦᱚᱸ ᱵᱚᱱ ᱧᱮᱞ ᱧᱟᱢ ᱮᱫᱟ ᱠᱷᱤᱪᱲᱤ ᱡᱚᱢ, ᱢᱟᱱᱮ ᱢᱩᱪᱟᱹᱫ ᱩᱲᱤᱭᱟᱹ ᱱᱤᱭᱟᱹ ᱫᱚ ᱦᱟᱸᱜ, ᱢᱩᱪᱟᱹᱫ ᱥᱮ ᱱᱤᱭᱟᱹ ᱫᱚ ᱢᱩᱪᱟᱹᱫ ᱨᱮᱜᱮ ᱠᱷᱤᱪᱲᱤ ᱡᱚᱢ ᱦᱩᱭᱩᱜ ᱠᱟᱱᱟ᱾ ᱫᱩᱲᱩᱵ ᱵᱟᱲᱟ ᱟᱠᱟᱱ ᱛᱟᱵᱚᱱᱟ ᱠᱷᱤᱪᱲᱤ ᱡᱚᱢ᱾ ᱜᱟᱭᱤᱥ, ᱦᱮᱵᱤ ᱡᱳᱨ ᱠᱟᱱᱟ ᱱᱤᱛ ᱫᱚ᱾ ᱪᱟᱞᱟᱣ ᱠᱟᱱᱟ ᱠᱤᱪᱨᱤᱡ ᱠᱚ ᱥᱟᱱᱟᱢ ᱠᱤᱪᱨᱤᱡ ᱠᱚ ᱡᱚᱛᱚ ᱠᱚ ᱞᱟᱦᱟ ᱠᱚ ᱮᱢᱟ ᱠᱟᱜ ᱠᱚᱣᱟ ᱟᱛᱳ ᱨᱮᱱ ᱫᱚ, ᱟᱨ ᱵᱮᱥ ᱜᱮ ᱛᱟᱦᱮᱱᱟ ᱠᱤᱪᱨᱤᱡ᱾ ᱛᱚ ᱟᱭᱢᱟ ᱩᱛᱟᱹᱨ ᱠᱤᱪᱨᱤᱡ ᱢᱟ ᱜᱟᱹᱰᱤ ᱦᱩᱭ ᱠᱟᱱᱟ, ᱢᱮᱱᱠᱷᱟᱱ ᱡᱚᱡᱚᱢ ᱦᱚᱲ ᱦᱚᱸ ᱚᱱᱠᱟ ᱜᱮ ᱛᱟᱦᱮᱸ ᱠᱟᱱᱟ᱾ ᱟᱞᱮ ᱞᱮ ᱪᱟᱞᱟᱣ ᱵᱟᱲᱟ ᱞᱮᱱᱟ᱾ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱡᱮᱦᱮᱛᱩ ᱟᱹᱰᱤ ᱞᱟᱹᱴᱩ ᱦᱩᱭᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱟᱞᱚᱵᱚᱱ ᱦᱤᱲᱤᱧ ᱢᱟ, ᱦᱮᱸ ᱥᱮ? ᱛᱚ ᱪᱚᱞᱚ ᱵᱚᱱ, ᱟᱨ ᱟᱹᱰᱤ ᱥᱟᱯᱳᱨᱴ ᱯᱮ ᱮᱢᱟᱹᱧ ᱠᱟᱱᱟ, ᱤᱧ ᱵᱩᱡᱷᱟᱹᱣ ᱫᱟᱲᱮᱭᱟᱜ ᱠᱟᱱᱟ᱾ ᱟᱨ ᱱᱤᱝᱠᱟᱛᱮ ᱯᱨᱟᱭ 1500 ᱜᱟᱱ ᱥᱟᱵᱥᱠᱨᱟᱭᱵᱟᱨ ᱵᱚᱱ ᱦᱩᱭᱱᱟ ᱟᱯᱟᱛᱚᱛᱚ ᱯᱷᱮᱢᱮᱞᱤ ᱱᱤᱭᱟᱹ ᱤᱭᱩᱴᱩᱵᱽ ᱪᱮᱱᱮᱞ ᱨᱮ᱾ ᱛᱚ ᱟᱭᱢᱟ ᱟᱭᱢᱟ ᱥᱟᱨᱦᱟᱣ, ᱟᱨ ᱫᱮᱞᱟ ᱱᱚᱝᱠᱟ ᱜᱮ ᱜᱚᱲᱚ ᱤᱫᱤᱧ ᱯᱮ᱾ ᱟᱨ ᱪᱮᱫ ᱤᱧ ᱢᱮᱱᱟ, ᱟᱨ ᱵᱩᱜᱤ ᱵᱟᱹᱲᱤᱡ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱴᱷᱤᱠ ᱜᱮᱭᱟ, ᱛᱚᱵᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱮᱦᱮᱧ ᱞᱮᱠᱟ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱪᱚᱞᱚ ᱵᱚᱱ᱾